ᱪᱚᱞ, ᱪᱚᱞ᱾ ᱡᱚᱦᱟᱨ ᱜᱮ ᱥᱟᱱᱟᱢ ᱠᱚ, ᱥᱟᱹᱜᱩᱱ ᱥᱮᱛᱟᱜ᱾ ᱟᱨ ᱛᱮᱦᱮᱧ ᱫᱚ ᱱᱟᱜ ᱢᱟᱱᱮ ᱛᱟᱵᱚ ᱥᱚᱱᱤᱵᱟᱨ ᱠᱟᱱᱟ, ᱟᱨ ᱠᱟᱹᱢᱤ ᱫᱚ ᱱᱟᱜ ᱱᱟᱭᱤᱴ ᱨᱮ ᱛᱟᱦᱮᱸ ᱞᱮᱱᱟ, ᱢᱚᱛᱞᱚᱵ ᱥᱤ ᱥᱤᱯᱴ ᱛᱟᱦᱮᱸ ᱞᱮᱱᱟ ᱱᱟᱜ, ᱠᱟᱹᱢᱤ ᱠᱚᱫᱚ ᱪᱟᱵᱟ ᱟᱠᱟᱱᱟ᱾ ᱟᱨ ᱱᱤᱛᱚᱜ ᱫᱚ ᱱᱟᱜ ᱥᱮᱛᱟᱜ ᱯᱟᱭᱟᱨ ᱨᱮ ᱢᱚᱛᱞᱚᱵ ᱚᱲᱟᱜ ᱪᱟᱞᱟᱜ ᱦᱩᱭᱩᱜ ᱠᱟᱱᱟ, ᱮᱠᱥᱴᱨᱟ ᱵᱚ ᱞᱟᱜᱟᱣ ᱠᱟᱱᱟ, ᱡᱮᱦᱮᱛᱩ ᱢᱟᱱᱮ ᱯᱩᱱᱭᱟᱹ ᱛᱟᱞᱮ ᱢᱟᱥ ᱨᱮ ᱪᱷᱩᱴᱤ ᱧᱟᱢᱚᱜ ᱠᱟᱱᱟ, ᱚᱱᱟ ᱥᱟᱶᱛᱮ ᱡᱩᱫᱤ ᱠᱚᱲᱟ ᱠᱚ ᱰᱷᱮᱨᱚᱜᱼᱟ, ᱢᱤᱫᱴᱤᱡ ᱢᱤᱫᱴᱤᱡ ᱮᱠᱥᱴᱨᱟ ᱠᱚ ᱮᱢᱟ ᱞᱮᱭᱟ᱾ ᱛᱚ ᱚᱱᱠᱟ ᱜᱮ ᱨᱚᱵᱤᱵᱟᱨ ᱛᱤᱧ ᱚᱯᱷ ᱛᱟᱦᱮᱸ ᱞᱮᱱᱟ, ᱠᱤᱱᱛᱩ ᱚᱲᱟᱜ ᱵᱟᱹᱧ ᱪᱟᱞᱟᱣ ᱞᱮᱱᱟ᱾ ᱟᱨᱦᱚᱸ ᱛᱮᱦᱮᱧ ᱠᱚ ᱮᱢ ᱟᱠᱟᱫ, ᱥᱳᱢᱵᱟᱨᱤᱧ ᱠᱚᱨᱟᱣ ᱠᱮᱫᱟ ᱱᱟᱭᱤᱴ ᱰᱤᱭᱩᱴᱤ, ᱢᱚᱝᱜᱚᱞᱵᱟᱨ ᱠᱚ ᱮᱢ ᱟᱠᱟᱫ ᱛᱟᱵᱚ ᱚᱯᱷ᱾ ᱮᱱᱠᱷᱟᱱ ᱫᱚ ᱜᱟᱯᱟ ᱦᱤᱡᱩᱜ ᱤᱧ ᱵᱩᱫᱷᱵᱟᱨ, ᱢᱟᱱᱮ ᱱᱟᱭᱤᱴ ᱨᱮ ᱰᱤᱭᱩᱴᱤ ᱦᱩᱭᱩᱜᱼᱟ, ᱢᱟᱱᱮ ᱥᱤ ᱥᱤᱯᱴ ᱱᱟᱜ ᱦᱩᱭᱩᱜᱼᱟ᱾ ᱛᱚ ᱛᱮᱦᱮᱧᱟᱜ ᱫᱤᱱ ᱵᱮᱠᱟᱨ ᱪᱟᱵᱟᱜᱼᱟ, ᱚᱱᱟ ᱤᱫᱤ ᱠᱟᱛᱮ ᱱᱟᱜ ᱤᱧ ᱢᱮᱱᱮᱫᱼᱟ ᱛᱮᱦᱮᱧ ᱫᱚ ᱚᱲᱟᱜ ᱥᱮᱱ ᱪᱟᱞᱟᱣ ᱦᱩᱭᱩᱜᱼᱟ᱾ ᱟᱨ ᱦᱩᱲᱩ ᱠᱚᱦᱚᱸ ᱟᱹᱜᱩ ᱦᱩᱭ ᱠᱟᱱᱟ, ᱚᱱᱟ ᱠᱚᱜᱮ ᱱᱟᱜ ᱯᱤᱥᱟᱹ ᱦᱩᱭᱩᱜᱼᱟ᱾ ᱛᱚ ᱡᱟᱦᱟᱸ ᱨᱮᱦᱚᱸ ᱠᱟᱹᱢᱤ ᱦᱩᱭᱩᱜᱼᱟ ᱚᱲᱟᱜ ᱠᱚᱨᱮ ᱦᱚᱸ, ᱟᱨ ᱱᱚᱝᱠᱟ ᱢᱟᱱᱮ ᱪᱷᱩᱴᱤ ᱦᱚᱸ ᱵᱟᱭ ᱧᱟᱢᱚᱜᱼᱟ, ᱡᱟᱦᱟᱸ ᱛᱤᱨᱮ ᱟᱠᱚ ᱪᱷᱩᱴᱤ ᱠᱚ ᱮᱢᱟ ᱤᱱ ᱨᱮᱜᱮ ᱱᱟᱜ ᱪᱷᱩᱴᱤ ᱫᱚ, ᱟᱨ ᱱᱚᱝᱠᱟ ᱯᱟᱨᱥᱚᱱᱟᱞ ᱤᱫᱤ ᱦᱚᱸ ᱵᱟᱭ ᱦᱩᱭᱩᱜᱼᱟ᱾ ᱪᱮᱫᱟᱜ ᱥᱮ ᱱᱤᱛᱚᱜ ᱫᱚ ᱠᱟᱹᱴᱤᱡ ᱠᱚᱲᱟ ᱞᱮ ᱰᱷᱮᱨ ᱠᱟᱛᱮ ᱪᱷᱩᱴᱤ ᱠᱚ ᱧᱟᱢᱚᱜ ᱠᱟᱱᱟ, ᱚᱱᱟ ᱤᱫᱤ ᱠᱟᱛᱮ ᱱᱟᱜ ᱚᱱᱟ ᱢᱚᱣᱠᱟ ᱨᱮ ᱠᱟᱹᱴᱤᱡ ᱪᱚᱠᱟ ᱵᱚ, ᱢᱟᱱᱮ ᱚᱱᱟ ᱢᱚᱣᱠᱟ ᱨᱮ ᱪᱟᱞᱟᱣ ᱦᱩᱭᱩᱜ ᱠᱟᱱᱟ ᱱᱟᱜ᱾ ᱟᱨ ᱵᱚᱞ ᱮᱱᱮᱡ ᱠᱚᱫᱚ ᱛᱟᱦᱮᱱ ᱠᱟᱱᱟ, ᱟᱴᱮᱱ ᱦᱩᱭᱩᱜᱼᱟ ᱵᱚᱞ ᱮᱱᱮᱡ ᱠᱚᱦᱚᱸ᱾ ᱟᱨ ᱵᱚᱞ ᱮᱱᱮᱡ ᱦᱚᱲ ᱢᱟ ᱠᱟᱹᱴᱤᱡ ᱚᱱᱠᱟ ᱫᱟᱬᱟ ᱵᱟᱲᱟ ᱦᱩᱭᱩᱜ ᱜᱮᱭᱟ ᱱᱟᱜ᱾ ᱟᱨ ᱱᱤᱛᱚᱜ ᱫᱚ ᱱᱟᱜ ᱨᱳᱰ ᱥᱟᱭᱤᱰ ᱨᱮ ᱢᱤᱱᱟᱹᱧᱟ, ᱵᱚᱥ ᱥᱴᱮᱱᱰ ᱫᱚ ᱚᱱᱟ ᱢᱟᱲᱟᱝ ᱥᱮᱫ ᱨᱮᱱᱟᱜ ᱢᱮᱱᱟᱜᱼᱟ ᱵᱚᱥ ᱥᱴᱮᱱᱰ ᱫᱚ᱾ ᱟᱨ ᱱᱚᱣᱟ ᱢᱟᱯᱮ ᱧᱮᱞ ᱟᱠᱟᱫ, ᱢᱟᱲᱟᱝ ᱠᱷᱚᱱᱤᱧ ᱫᱮᱠᱷᱟᱣ ᱟᱠᱟᱫ ᱯᱮᱭᱟ, ᱱᱚᱣᱟ ᱫᱚ ᱦᱩᱭᱩᱜ ᱠᱟᱱᱟ ᱱᱟᱜ ᱟᱞᱮ ᱡᱟᱦᱟᱸ ᱨᱮᱱᱟᱜ ᱞᱮ ᱛᱟᱦᱮᱱ ᱠᱟᱱᱟ, ᱚᱱᱟ ᱟᱵᱚ ᱱᱟᱨᱟᱭᱚᱱᱯᱩᱥᱤ ᱢᱟᱭᱤᱱᱥ ᱚᱱᱛᱮ ᱨᱮᱱᱟᱜ ᱢᱮᱱᱟᱜᱼᱟ᱾ ᱟᱨ ᱱᱚᱣᱟ ᱫᱚ ᱪᱟᱞᱟᱣ ᱠᱟᱱᱟ ᱠᱷᱚᱸᱰᱟᱫᱟᱨ, ᱡᱟᱦᱟᱸ ᱪᱮ ᱣᱟᱴᱟᱨᱯᱷᱚᱞ ᱢᱮᱱᱟᱜᱼᱟ, ᱡᱟᱦᱟᱸ ᱨᱮᱱᱟᱜ ᱫᱟᱜ ᱡᱷᱟᱨᱱᱟ ᱢᱮᱱᱟᱜᱼᱟ, ᱡᱟᱦᱟᱸ ᱨᱮ ᱫᱟᱜ ᱧᱩᱨᱩᱜ ᱠᱟᱱᱟ, ᱟᱹᱰᱤ ᱱᱟᱯᱟᱭ ᱡᱟᱭᱜᱟ᱾ ᱟᱨ ᱱᱚᱣᱟ ᱢᱟᱯᱮ ᱵᱟᱰᱟᱭ ᱠᱟᱜ ᱜᱮᱭᱟ, ᱠᱮᱣᱡᱷᱚᱨ ᱨᱳᱰ ᱠᱟᱱᱟ᱾ ᱟᱨ ᱛᱚ ᱱᱚᱜᱼᱚ ᱱᱚᱝᱠᱟ ᱥᱤᱱᱟᱨᱤ᱾ ᱱᱤᱛᱚᱜ ᱫᱚ ᱵᱷᱚᱫᱨᱟᱥᱟᱭ, ᱟᱨ ᱱᱩᱭ ᱵᱟᱭᱤᱠ ᱵᱟᱞᱟ ᱠᱮ ᱞᱤᱯᱷᱴ ᱤᱧ ᱠᱚᱭ ᱠᱮᱫᱮᱭᱟ᱾ ᱟᱨ ᱡᱟᱹᱯᱤᱫ ᱡᱟᱹᱯᱤᱫ ᱛᱮᱧ ᱦᱤᱡᱩᱜ ᱠᱟᱱᱟ, ᱢᱟᱱᱮ ᱫᱩᱫᱩᱲᱩᱢ ᱫᱩᱫᱩᱲᱩᱢ ᱛᱮ, ᱦᱚᱞᱟ ᱧᱤᱫᱟᱹ ᱱᱤᱫᱽᱨᱟ ᱥᱮ᱾ ᱟᱨ ᱩᱱᱤ ᱱᱟᱦᱟᱜ ᱩᱴᱷᱟᱹᱣ ᱮᱱᱟᱭ ᱵᱚᱰᱵᱤᱞ, ᱛᱚ ᱞᱤᱯᱷᱴ ᱠᱚᱭ ᱠᱟᱛᱮ ᱤᱧ ᱦᱮᱡ ᱮᱱᱟ᱾ ᱟᱨ ᱱᱚᱣᱟ ᱫᱚ ᱱᱟᱦᱟᱜ ᱦᱩᱭᱩᱜ ᱠᱟᱱᱟ ᱵᱷᱚᱫᱨᱟᱥᱟᱭ ᱳᱵᱷᱟᱨ ᱵᱨᱤᱡᱽ᱾ ᱟᱨ ᱱᱤᱛᱚᱜ ᱱᱟᱦᱟᱜ ᱱᱚᱰᱮ ᱵᱚᱥ ᱛᱮ ᱪᱟᱞᱟᱣ ᱯᱟᱲᱟᱜᱼᱟ᱾ ᱟᱨ ᱚᱱᱟ ᱯᱩᱭᱥᱟᱹ ᱦᱚᱸ ᱢᱟᱱᱮ ᱯᱷᱳᱱ ᱯᱮ ᱵᱟᱭ ᱪᱟᱹᱞᱩᱜ ᱠᱟᱱᱟ, ᱵᱚᱦᱩᱛ ᱚᱥᱩᱵᱤᱫᱷᱟ ᱜᱮ᱾ ᱞᱟᱥᱴ ᱨᱮ ᱪᱤᱠᱟᱹ ᱞᱤᱯᱷᱴ ᱛᱮ ᱦᱮᱡ ᱮᱱᱟ, ᱫᱮᱠᱷᱚ ᱱᱚᱰᱮ ᱫᱚ ᱪᱟᱹᱞᱩᱜ ᱠᱟᱱᱟ, ᱴᱟᱣᱟᱨ ᱮ ᱧᱟᱢᱮᱫ ᱪᱚ ᱱᱚᱰᱮ᱾ ᱟᱨ ᱟᱡ ᱫᱚ ᱢᱟᱱᱮ ᱟᱹᱜᱩ ᱠᱮᱫᱮᱭᱟ ᱠᱷᱟᱱ ᱫᱚ ᱠᱟᱹᱴᱤᱡ ᱱᱟᱥᱛᱟ ᱠᱟᱹᱴᱤᱡ ᱤᱧ ᱠᱷᱩᱣᱟᱹ ᱠᱮᱫᱮᱭᱟ ᱟᱨ ᱦᱩᱭᱱᱟ᱾ ᱟᱨ ᱫᱚ ᱠᱟᱱᱟ ᱫᱮᱠᱷᱚ ᱯᱷᱳᱱ ᱯᱮ᱾ ᱛᱟᱵᱚ ᱱᱤᱛᱚᱜ ᱫᱚ ᱱᱚᱜᱼᱚᱭ ᱱᱟᱦᱟᱜ ᱡᱳᱲᱟ ᱵᱚᱥ ᱥᱴᱮᱱᱰ ᱨᱮ ᱢᱤᱱᱟᱹᱧᱟ᱾ ᱟᱨ ᱱᱚᱜᱼᱚ ᱱᱚᱝᱠᱟ ᱱᱟᱦᱟᱜ ᱛᱟᱵᱚ ᱢᱟᱱᱮ ᱦᱩᱰᱤᱧ ᱦᱩᱰᱤᱧ ᱵᱚᱥ ᱠᱟᱱᱟ᱾ ᱟᱨ ᱱᱚᱣᱟ ᱦᱩᱭᱮᱱ ᱜᱮᱭᱟ ᱴᱟᱭᱤᱢ 10ᱴᱟ᱾ ᱟᱨ ᱥᱮᱴᱮᱨᱚᱜ ᱛᱮ 10:30ᱴᱟ ᱵᱟᱡᱟᱜᱼᱟ᱾ ᱟᱨ ᱛᱟᱵᱚ ᱯᱷᱳᱱ ᱯᱮ ᱵᱟᱭ ᱪᱟᱹᱞᱩᱜ ᱠᱟᱱᱟ ᱱᱟᱦᱟᱜ, ᱟᱹᱰᱤ ᱢᱩᱥᱠᱤᱞ ᱨᱮᱱᱟᱜ ᱠᱟᱛᱷᱟ᱾ ᱟᱨ ᱢᱤᱫ ᱯᱟᱴᱤᱧ ᱢᱮᱛᱟ ᱟᱠᱟᱫᱮᱭᱟ, ᱵᱚᱥ ᱥᱴᱮᱱᱰ ᱨᱮ ᱯᱩᱭᱥᱟᱹ ᱟᱹᱜᱩ ᱦᱚᱴᱚᱭᱟ᱾ ᱟᱨ ᱱᱚᱜᱼᱚ ᱱᱚᱝᱠᱟ ᱛᱟᱵᱚ ᱤᱱᱟᱹ ᱦᱚᱲ ᱠᱚ ᱫᱩᱲᱩᱵ ᱟᱠᱟᱱᱟ᱾ The next day. ᱛᱚ ᱱᱤᱛᱚᱜ ᱱᱟᱜ ᱥᱮᱛᱟᱜ ᱨᱮ ᱵᱮᱨᱮᱫ ᱠᱟᱛᱮ ᱫᱟᱜ ᱤᱧ ᱯᱮᱨᱮᱡᱮᱜᱼᱟ ᱱᱚᱣᱟ ᱢᱟᱰᱤᱭᱟ ᱰᱮᱠᱪᱤ ᱠᱚᱨᱮ, ᱪᱮᱫᱟᱜ ᱥᱮ ᱱᱚᱰᱮ ᱜᱮ ᱱᱟᱜ ᱵᱚᱨᱛᱚᱱ ᱠᱚ, ᱵᱮᱞᱟ ᱠᱚ ᱟᱨ ᱜᱟᱹᱫᱤ ᱵᱩᱰᱤ ᱦᱩᱭᱩᱜᱼᱟ᱾ ᱚᱱᱟ ᱤᱫᱤ ᱠᱟᱛᱮ ᱱᱟᱜ ᱱᱤᱛᱚᱜ ᱢᱚᱴᱚᱨ ᱪᱟᱹᱞᱩ ᱠᱟᱛᱮ ᱫᱟᱜ ᱯᱮᱨᱮᱡ ᱦᱩᱭᱱᱟ᱾ ᱚᱱᱟ ᱠᱩᱵᱤ ᱠᱚᱨᱮ ᱫᱚᱧ ᱮᱢ ᱥᱟᱹᱛ ᱟᱠᱟᱫ ᱫᱟᱜ ᱠᱚᱫᱚ ᱛᱟᱵᱚ᱾ ᱦᱩᱲᱩ ᱵᱚ ᱯᱤᱥᱟᱹᱣᱟ᱾ ᱱᱤᱛᱚᱜ ᱜᱟᱹᱰᱤ ᱦᱮᱡ ᱟᱠᱟᱱᱟ, ᱱᱚᱜᱼᱚᱭ ᱛᱟᱵᱚ ᱱᱚᱣᱟ ᱠᱚᱨᱥᱚᱨ ᱜᱟᱹᱰᱤ᱾ ᱯᱩᱨᱟᱹ ᱢᱟᱱᱮ ᱰᱷᱮᱨ ᱫᱚ ᱢᱤᱫᱴᱤᱡ ᱴᱨᱤᱯ ᱢᱮᱱᱟᱜᱼᱟ ᱱᱟᱜ, 30 ᱢᱤᱱᱤᱴ ᱜᱟᱱ ᱞᱟᱜᱟᱜᱼᱟ ᱯᱟᱞᱮ, ᱟᱨ 20 ᱢᱤᱱᱤᱴ ᱜᱟᱱ᱾ ᱟᱨ ᱛᱚ ᱵᱟᱹᱵᱩ ᱥᱟᱞᱟᱜ ᱱᱟᱜ ᱢᱮᱱᱟᱜ ᱞᱤᱧᱟ᱾ ᱟᱨ ᱱᱩᱠᱩ ᱜᱟᱹᱰᱤ ᱵᱟᱞᱟ ᱠᱚ ᱦᱮᱡ ᱟᱠᱟᱱ ᱜᱮᱭᱟ ᱱᱟᱜ ᱱᱩᱠᱩ᱾ ᱯᱤᱥᱟᱹ ᱥᱟᱹᱛ ᱠᱮᱜᱼᱟ᱾ ᱟᱨ ᱱᱚᱛᱮ ᱱᱟᱦᱟᱜ ᱱᱩᱭ ᱵᱟᱹᱵᱩ ᱥᱟᱞᱟᱜ ᱞᱤᱧ ᱜᱤᱛᱤᱡ ᱠᱟᱱᱟ ᱱᱟ, ᱪᱮᱫ ᱠᱚ ᱢᱮᱱᱟ, ᱵᱩᱥᱩᱵ ᱰᱟᱹᱝ ᱨᱮ᱾ ᱟᱨ ᱱᱚᱛᱮ ᱫᱚ ᱦᱩᱲᱩ ᱚᱴᱟᱝᱚᱜ ᱠᱟᱱᱟ, ᱥᱟᱨᱮᱡ ᱢᱟᱨᱮᱡᱟᱜ ᱠᱚ, ᱡᱟᱦᱟᱸ ᱠᱚ ᱯᱮᱴᱮᱡ ᱠᱚ᱾ ᱟᱨ ᱱᱚᱜᱼᱚᱭ ᱱᱟᱦᱟᱜ ᱜᱟᱹᱰᱤ ᱛᱟᱵᱚ ᱛᱤᱸᱜᱩ ᱟᱠᱟᱱᱟ᱾ ᱱᱤᱛᱚᱜ ᱫᱚ ᱰᱟᱞᱟ ᱟᱹᱜᱩ ᱪᱟᱞᱟᱜ ᱠᱟᱱᱟ, ᱱᱚᱣᱟ ᱴᱚᱞᱤ ᱫᱚ ᱱᱟᱦᱟᱜ ᱵᱟᱹᱜᱤᱭᱟᱜ ᱠᱟᱱᱟᱭ᱾ ᱚᱸᱰᱮ ᱠᱚᱛᱮ ᱟᱨᱦᱚᱸ ᱦᱩᱲᱩ ᱟᱹᱜᱩ ᱦᱩᱭᱩᱜᱼᱟ᱾ ᱟᱨ ᱟᱵᱚᱣᱟᱜ ᱴᱟᱭᱤᱢ ᱟᱨ ᱢᱟᱛᱨᱚ 2 ᱜᱷᱚᱱᱴᱟ ᱢᱮᱱᱟᱜᱼᱟ, 12ᱴᱟ ᱵᱟᱡᱟᱜ ᱱᱟ ᱜᱩᱴᱮ 2ᱴᱟ, 2ᱴᱟ ᱠᱷᱟᱱ ᱫᱚ 2 ᱜᱷᱚᱱᱴᱟ ᱨᱮ ᱡᱟᱦᱟᱸ ᱛᱤᱱᱟᱹᱜ ᱠᱟᱹᱢᱤ ᱨᱮᱱᱟᱜ ᱠᱟᱛᱷᱟ ᱠᱟᱹᱢᱤ ᱦᱩᱭᱩᱜᱼᱟ᱾ ᱚᱸᱰᱮ ᱠᱷᱚᱱ ᱛᱮ ᱟᱨᱦᱚᱸ ᱱᱟᱜ ᱠᱟᱹᱢᱤ ᱛᱮ ᱪᱟᱞᱟᱣ ᱦᱩᱭᱩᱜᱼᱟ᱾ ᱪᱤᱠᱤ ᱠᱚ ᱪᱚ ᱵᱟᱹᱵᱩ᱾ ᱦᱟᱭ ᱜᱟᱭᱥ, ᱵᱚᱞᱚ ᱤᱫᱷᱟᱨ᱾ ᱵᱚᱞ, ᱵᱚᱰ ᱦᱮᱞᱮ ᱮᱴᱟ ᱛᱳᱨ ᱪᱮᱱᱮᱞ ᱦᱮ ᱡᱤᱭᱟ, ᱵᱚᱱᱮᱵᱩ ᱛᱚ ᱵᱷᱤᱰᱤᱭᱳ ᱮᱴᱤ᱾ ᱛᱚ ᱮᱱᱛᱤ, ᱮᱱᱛᱤ ᱠᱚᱨ, ᱦᱮᱞᱳ ᱜᱟᱭᱥ᱾ ᱮᱱᱛᱤ, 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 ᱮᱱᱛᱤ ᱠᱚᱨ᱾ ᱟᱨ ᱛᱟᱵᱚ ᱱᱚᱜᱼᱚ ᱱᱚᱝᱠᱟ ᱪᱤᱠᱟᱹᱭᱟᱵᱚ, ᱟᱵᱚ ᱫᱚ ᱟᱹᱰᱤ ᱢᱟᱨᱟᱝ ᱢᱟᱱᱮ ᱪᱟᱹᱥᱤ ᱫᱚ ᱵᱟᱝ, ᱚᱲᱥᱩᱣᱟᱹ ᱪᱟᱹᱥᱤ ᱠᱟᱱᱟ ᱵᱚ᱾ ᱟᱨ ᱛᱟᱵᱚ ᱟᱨ ᱛᱮᱦᱮᱧ ᱫᱚ ᱡᱮᱦᱮᱛᱩ ᱵᱩᱥᱩᱵ ᱠᱚ ᱧᱟᱢᱚᱜ ᱠᱟᱱᱟ ᱟᱹᱰᱤ ᱫᱤᱱ ᱯᱚᱨᱮ, ᱦᱩᱲᱩ ᱠᱚ ᱢᱟᱱᱮ ᱠᱚᱨᱥᱚᱨ ᱮᱱᱛᱮ, ᱚᱱᱟ ᱨᱟᱹᱥᱠᱟᱹ ᱛᱮ ᱱᱟᱦᱟᱜ ᱱᱤᱛᱚᱜ ᱵᱮᱴᱟ ᱥᱟᱞᱟᱜ ᱰᱟᱭᱤᱵᱷ ᱮᱜᱼᱟ ᱞᱤᱧ, ᱢᱟᱱᱮ ᱢᱚᱱ ᱠᱩᱥᱤ ᱠᱟᱹᱴᱤᱡ ᱞᱤᱧ ᱮᱱᱡᱚᱭ ᱧᱚᱜᱮᱜᱼᱟ, ᱡᱮᱦᱮᱛᱩ ᱟᱹᱰᱤ ᱫᱤᱱ ᱨᱮᱱᱟᱜ ᱪᱟᱥᱚ ᱛᱟᱵᱚ, ᱢᱟᱱᱮ ᱡᱮᱦᱮᱛᱩ ᱚᱲᱟᱜ ᱛᱮ ᱦᱩᱲᱩ ᱦᱮᱡ ᱟᱠᱟᱱᱟ᱾ ᱟᱨ ᱱᱚᱝᱠᱟ ᱥᱩᱨ ᱠᱚᱨᱮ ᱱᱤᱛᱚᱜ ᱦᱟᱹᱛᱤ ᱠᱚ ᱵᱟᱹᱱᱩᱜ ᱠᱚ ᱨᱮᱜᱮ ᱫᱩᱨᱢᱟᱨ ᱯᱮᱥᱟ ᱠᱟᱛᱮ ᱚᱲᱟᱜ ᱟᱫᱮᱨ ᱦᱩᱭᱩᱜᱼᱟ ᱱᱟᱦᱟᱜ᱾ ᱚᱱᱟ ᱨᱟᱹᱥᱠᱟᱹ ᱛᱮ ᱱᱤᱛᱚᱜ ᱵᱮᱴᱟ ᱥᱟᱞᱟᱜ ᱫᱚᱢᱮ ᱞᱤᱧ ᱮᱱᱮᱡ ᱠᱟᱱᱟ, ᱠᱷᱤᱞᱰᱩᱜ ᱠᱟᱱᱟᱞᱤᱧ᱾ ᱟᱨ ᱢᱚᱱᱮ ᱠᱚ ᱟᱹᱰᱤ ᱱᱟᱯᱟᱭ ᱵᱩᱡᱷᱟᱹᱜ ᱠᱟᱱᱟ ᱱᱚᱝᱠᱟ ᱚᱲᱟᱜ ᱠᱚᱨᱮ ᱪᱟᱞᱟᱣ ᱠᱟᱛᱮ᱾ ᱟᱨ ᱛᱟᱵᱚ ᱢᱟᱱᱮ ᱟᱹᱰᱤ ᱱᱟᱜ ᱥᱤᱠᱤᱲᱟ, ᱮᱱᱨᱮᱦᱚᱸ ᱢᱟᱱᱮ ᱵᱮᱴᱟ ᱥᱟᱞᱟᱜ ᱱᱤᱛᱚᱜ ᱫᱚ ᱯᱷᱩᱞ ᱮᱱᱡᱚᱭ ᱦᱩᱭᱩᱜ ᱠᱟᱱᱟ᱾ No, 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 no. काम खत्म हो गया। अभी थोड़ा नाश्ता, नाश्ता नहीं, खाना खाएंगे अभी। इतना देर हो गया, 12 बज गया, खाना नहीं खाए हैं अभी तक। अभी खाना खाएंगे। और ये देखो ᱠᱩᱵᱤ, ᱛᱚ ᱱᱚᱣᱟ ᱦᱩᱭᱩᱜ ᱠᱟᱱᱟ ᱵᱟᱦᱟ ᱠᱩᱵᱤ, ᱵᱚᱸᱫᱷᱟ ᱠᱩᱵᱤ᱾ ᱛᱚ ᱱᱚᱜᱼᱚ ᱱᱚᱝᱠᱟ ᱦᱩᱭ ᱠᱟᱱᱟ ᱛᱟᱵᱚ ᱪᱟᱥᱚᱵᱟᱥᱚ ᱠᱚᱫᱚ, ᱩᱲᱥᱟᱹ ᱦᱚᱲᱟᱜ ᱪᱟᱥᱚ᱾ ᱟᱨ ᱱᱚᱣᱟ ᱩᱲᱥᱟᱹ ᱦᱚᱲᱤᱡ ᱵᱟᱹᱦᱩ ᱫᱚ ᱱᱩᱜᱼᱩ ᱱᱩᱠᱤᱱ ᱜᱮ᱾ ᱛᱚ ᱛᱟᱵᱚ ᱚᱱᱛᱮ ᱨᱮᱫᱚ ᱟᱲᱟᱜ ᱨᱚᱦᱚᱭ ᱠᱟᱱᱟ, ᱦᱟᱱᱟ ᱪᱟᱭᱱᱟ ᱟᱲᱟᱜ᱾ ᱟᱨ ᱱᱚᱱᱛᱮ ᱨᱮᱫᱚ ᱜᱟᱹᱫᱷᱤ ᱟᱵᱚ᱾ ᱫᱟᱜ ᱠᱚ ᱯᱷᱩᱞ ᱟᱠᱟᱱᱟ ᱪᱚᱝ, ᱫᱟᱜ ᱠᱚ ᱪᱟᱵᱟ ᱟᱠᱟᱱᱟ, ᱛᱚ ᱢᱚᱴᱚᱨ ᱜᱷᱟᱹᱲᱤᱡ ᱪᱟᱹᱞᱩ ᱠᱟᱛᱮ ᱜᱟᱹᱫᱷᱤ ᱟᱵᱚ᱾ ᱟᱨ ᱱᱟᱦᱟᱜ ᱛᱟᱵᱚ ᱚᱱᱮᱧ ᱢᱮᱱ ᱠᱮᱫ ᱞᱮᱠᱟ, ᱢᱟᱱᱮ ᱚᱲᱟᱜ ᱵᱚ ᱦᱤᱡᱩᱜ ᱠᱟᱱᱟ ᱡᱮᱦᱮᱛᱩ, ᱚᱱᱟ ᱠᱚᱫᱚ ᱱᱤᱦᱟᱹᱛᱤ ᱠᱟᱹᱢᱤ ᱫᱚᱨᱠᱟᱨ᱾ ᱚᱲᱟᱜ ᱨᱮᱱᱟᱜ ᱠᱟᱹᱢᱤ ᱵᱟᱢ ᱠᱟᱹᱢᱤ ᱠᱷᱟᱱ ᱫᱚ ᱵᱟᱭ ᱜᱟᱱᱚᱜᱼᱟ᱾ ᱟᱨ ᱞᱟᱸᱜᱟ ᱪᱟᱵᱟᱭᱮᱱᱟ ᱱᱟᱦᱟᱜ, ᱯᱩᱨᱟᱹ ᱠᱟᱲᱭᱟ ᱵᱷᱟᱞᱩ ᱞᱮᱠᱟ ᱧᱮᱞᱚᱜ ᱠᱟᱱᱟ ᱱᱟᱦᱟᱜ᱾ और इधर पिजुड़ी भी है, पिजुड़ी है कि नहीं, उसको खाएंगे एक ठो। इधर देखो, इसको बाद में खाएंगे, अभी खाना खाएंगे, इसके बाद देखते हैं, नहीं तो लेके जाएंगे हमारा उधर कोयड़ा तरफ। तो कोयड़ा तरफ। ᱟᱨ ᱱᱚᱣᱟ ᱥᱟᱭᱠᱮᱞ ᱨᱮᱱᱟᱜ ᱫᱟᱢ ᱦᱩᱭᱩᱜ ᱠᱟᱱᱟ 2500᱾ ᱛᱚ 2500 ᱴᱟᱠᱟ ᱨᱮᱱᱟᱜ ᱢᱚᱡᱟ ᱞᱤᱧ ᱤᱫᱤᱭᱮᱫᱼᱟ ᱱᱤᱛᱚᱜ ᱵᱮᱴᱟ ᱥᱟᱞᱟᱜ᱾ ᱱᱚᱜᱼᱚᱭ ᱵᱚᱥ ᱪᱮᱛᱟᱱ ᱨᱮ ᱢᱤᱱᱟᱹᱧᱟ, ᱢᱟᱱᱮ ᱥᱞᱤᱯᱚᱨ ᱵᱚᱥ ᱠᱟᱱᱟ ᱱᱟᱦᱟᱜ᱾ ᱱᱚᱣᱟ ᱪᱮᱛᱟᱱ ᱨᱤᱧ ᱜᱤᱛᱤᱡ ᱠᱟᱱᱟ, ᱜᱤᱛᱤᱡ ᱠᱟᱛᱮᱧ ᱪᱟᱞᱟᱜ ᱠᱟᱱᱟ, ᱪᱮᱫᱟᱜ ᱥᱮ 2 ᱜᱷᱚᱱᱴᱟ ᱡᱟᱦᱟᱸ ᱛᱤᱱᱟᱹᱜ ᱱᱟᱦᱟᱜ ᱱᱚᱰᱮ ᱟᱞᱮ ᱟᱹᱛᱩ ᱠᱷᱚᱱ, ᱢᱚᱛᱞᱚᱵ ᱢᱩᱨᱥᱩᱢᱟ ᱠᱷᱚᱱ ᱱᱟᱦᱟᱜ ᱱᱚᱰᱮ ᱟᱵᱚ ᱠᱩᱭᱰᱟᱹ ᱛᱮ ᱞᱟᱜᱟᱜᱼᱟ᱾ ᱛᱚ ᱫᱤᱱ ᱜᱚᱴᱟᱧ ᱠᱟᱹᱢᱤ ᱠᱮᱜᱼᱟ, ᱛᱚ ᱱᱚᱰᱮ ᱱᱟᱦᱟᱜ ᱛᱚ ᱡᱟᱹᱯᱤᱫ ᱩᱛᱟᱹᱧ ᱦᱩᱭᱱᱟ, ᱢᱟᱱᱮ 2 ᱜᱷᱚᱱᱴᱟ ᱦᱩᱭᱱᱟ ᱪᱮ ᱵᱟᱝ᱾ ᱮᱱᱠᱷᱟᱱ ᱫᱚ ᱱᱟᱭᱤᱴ ᱰᱤᱭᱩᱴᱤ ᱢᱮᱱᱟᱜᱼᱟ ᱡᱮᱦᱮᱛᱩ, ᱩᱱ ᱫᱚ ᱟᱨᱚ ᱨᱩᱢ ᱨᱮ ᱪᱟᱞᱟᱣ ᱠᱟᱛᱮ ᱡᱟᱹᱯᱤᱫ ᱫᱚ ᱱᱟᱦᱟᱜ ᱵᱟᱭ ᱦᱩᱭᱩᱜᱼᱟ, ᱪᱮᱫᱟᱜ ᱥᱮ ᱨᱩᱢ ᱠᱚᱨᱮ ᱯᱟᱴᱤᱭᱟᱠᱚ, ᱟᱨ ᱵᱟᱝᱠᱷᱟᱱ ᱫᱚ ᱱᱟᱦᱟᱜ ᱨᱳᱞ ᱠᱚᱞ ᱠᱚ ᱦᱩᱭᱩᱜᱼᱟ, ᱢᱚᱛᱞᱚᱵ ᱢᱤᱴᱤᱝ ᱦᱟᱱᱟ ᱱᱚᱣᱟ ᱡᱩᱫᱤ ᱮᱠᱴᱤᱵᱷᱤᱴᱤ ᱠᱚ ᱛᱟᱦᱮᱱᱟ, ᱮᱱᱠᱷᱟᱱ ᱫᱚ ᱡᱟᱹᱯᱤᱫ ᱵᱟᱭ ᱦᱩᱭᱩᱜᱼᱟ᱾ ᱚᱱᱟ ᱤᱫᱤ ᱠᱟᱛᱮ ᱱᱟᱦᱟᱜ ᱱᱤᱛᱚᱜ ᱨᱮᱥᱴ ᱤᱫᱤ ᱠᱟᱱᱟ ᱠᱟᱛᱷᱟ᱾ ᱟᱨ ᱱᱚᱜᱼᱚᱭ ᱥᱮᱴᱮᱨ ᱱᱚᱣᱟ ᱫᱚ ᱛᱟᱵᱚ ᱚᱠᱟ ᱠᱟᱱᱟ? ᱵᱷᱚᱫᱨᱟᱥᱟᱭ᱾ ᱵᱟᱥ, ᱵᱷᱚᱫᱨᱟᱥᱟᱭ ᱥᱮᱴᱮᱨ ᱟᱠᱟᱱᱟ᱾ ᱵᱷᱚᱫᱨᱟᱥᱟᱭ ᱠᱷᱚᱱ ᱱᱚᱛᱮ ᱱᱟᱦᱟᱜ ᱢᱟᱭᱤᱱᱥ ᱢᱤᱴᱤᱝ ᱢᱮᱱᱟᱜᱼᱟ, ᱪᱮᱫ ᱢᱟᱭᱤᱱᱥ ᱠᱚ ᱢᱮᱛᱟᱜᱼᱟ, ᱨᱚᱛᱱᱟ, ᱟᱨᱯᱤ ᱥᱟᱦᱩ ᱢᱟᱭᱤᱱᱥ ᱪᱮ ᱪᱮᱫ ᱠᱟᱱᱟ ᱱᱚᱣᱟ ᱧᱩᱛᱩᱢ ᱛᱟᱭ ᱦᱤᱲᱤᱧ ᱠᱮᱜᱼᱟ, ᱡᱟ ᱵᱷᱤ ᱦᱳ᱾ ᱛᱚ ᱱᱚᱣᱟ ᱚᱱᱟ ᱵᱤᱨ ᱢᱤᱫᱴᱤᱡ ᱢᱮᱱᱟᱜᱼᱟ, ᱢᱟᱨᱟᱝ ᱩᱛᱟᱹᱨ ᱵᱩᱨᱩ, ᱵᱤᱨ ᱠᱚ ᱵᱩᱨᱩ ᱠᱚ ᱢᱮᱱᱟᱜᱼᱟ, ᱚᱱᱟ ᱯᱟᱨᱚᱢ ᱠᱮᱫ ᱠᱷᱟᱱ ᱫᱚ ᱨᱩᱜᱩᱰᱤ, ᱨᱩᱜᱩᱰᱤ ᱯᱚᱨᱮ ᱜᱩᱣᱟᱞᱤ, ᱮᱸᱰᱮ ᱠᱷᱚᱱ ᱫᱚ ᱱᱟᱜ ᱠᱩᱭᱰᱟ᱾ ᱛᱚ ᱤᱱᱟᱹ ᱛᱚ ᱱᱟᱜ ᱵᱷᱚᱫᱨᱟᱥᱟᱭ ᱯᱟᱨᱚᱢ ᱟᱠᱟᱱᱟ ᱱᱟᱜ, ᱛᱚ ᱚᱱ ᱫᱚ ᱣᱮ ᱨᱮ ᱢᱤᱱᱟᱹᱧᱟ, ᱢᱚᱛᱞᱚᱵ ᱵᱤᱨ ᱱᱟᱜ ᱢᱮᱱᱟᱜ ᱞᱮᱭᱟ ᱱᱤᱛᱚᱜ ᱫᱚ ᱵᱩᱨᱩ ᱛᱮ᱾ ᱟᱨ ᱱᱚᱰᱮ ᱫᱚ ᱴᱟᱣᱟᱨ ᱦᱚᱸ ᱵᱟᱭ ᱧᱟᱢᱟ, ᱛᱚ ᱧᱮᱞ ᱯᱮ ᱠᱟᱹᱴᱤᱡ ᱪᱮᱫ ᱞᱮᱠᱟ ᱧᱮᱞᱚᱜ ᱠᱟᱱᱟ ᱵᱩᱨᱩ ᱠᱚ᱾ ᱠᱷᱟᱹᱞᱤ ᱢᱚᱴᱟᱢᱩᱴᱤ ᱵᱷᱟᱵᱚ ᱨᱮ ᱛᱚ ᱴᱟᱭᱤᱢ ᱦᱩᱭᱱᱟ ᱛᱟᱵᱚ 6, ᱛᱚ ᱤᱭᱟᱹ, ᱚᱠᱚᱭ ᱢᱟᱱᱮ ᱠᱟᱹᱢᱤ ᱡᱟᱭᱜᱟ ᱛᱮ ᱱᱟᱜ ᱥᱮᱴᱮᱨ ᱮᱱᱟᱹᱧ, ᱢᱟᱱᱮ ᱢᱟᱭᱤᱱᱥ ᱛᱮ᱾ ᱟᱨ ᱛᱟᱵᱚ ᱱᱚᱜᱼᱚ ᱱᱚᱝᱠᱟ ᱢᱟᱱᱮ ᱮᱠᱞᱟ ᱦᱚᱲ, ᱪᱮᱫᱟᱜ ᱥᱮ ᱚᱲᱟᱜ ᱥᱮᱱᱟᱜ ᱠᱟᱹᱢᱤ ᱦᱚᱸ ᱧᱮᱞ ᱦᱩᱭᱩᱜ ᱠᱟᱱᱟ, ᱱᱚᱛᱮ ᱦᱚᱸ ᱧᱮᱞ ᱦᱩᱭᱩᱜ ᱠᱟᱱᱟ᱾ ᱚᱱᱟ ᱪᱤᱠᱟᱹ ᱱᱤᱛᱚᱜ ᱫᱚ ᱦᱩᱲᱩ ᱤᱨ ᱪᱟᱹᱞᱩ ᱠᱟᱱᱟ, ᱡᱮᱦᱮᱛᱩ ᱚᱲᱟᱜ ᱪᱟᱞᱟᱣ ᱯᱟᱲᱟᱜ ᱠᱟᱱᱟ, ᱟᱨᱦᱚᱸ ᱱᱟᱜ ᱱᱮᱠᱥᱴ ᱚᱯᱷ ᱨᱮ ᱱᱟᱜ ᱤᱧ ᱪᱟᱞᱟᱜᱼᱟ᱾ ᱟᱨ ᱱᱤᱛᱚᱜ ᱠᱟᱹᱢᱤ ᱡᱮᱦᱮᱛᱩ ᱛᱟᱵᱚ ᱢᱮᱱᱟᱜᱼᱟ, ᱛᱚ ᱚᱱᱟ ᱢᱩᱪᱟᱹᱫ ᱨᱮᱱᱟᱜ ᱵᱮᱰ ᱠᱟᱱᱟ ᱛᱤᱧ ᱱᱟᱜ, ᱟᱨ ᱨᱩᱢ ᱯᱤᱞᱟ ᱠᱚᱫᱚ ᱚᱠᱚᱭ ᱦᱚᱸ ᱵᱟᱹᱱᱩᱜ ᱠᱚᱣᱟ᱾ ᱱᱚᱛᱮ ᱨᱮᱱᱟᱜ ᱯᱷᱟᱭᱟᱨ ᱴᱨᱮᱱᱤᱝ ᱪᱟᱹᱞᱩ ᱠᱟᱱᱟ, ᱚᱱᱟ ᱤᱫᱤ ᱠᱟᱛᱮ ᱱᱟᱜ ᱠᱚ ᱩᱴᱷᱟᱹᱣ ᱠᱟᱱᱟ᱾ ᱟᱨ ᱴᱷᱤᱠ ᱴᱷᱟᱠ ᱡᱚᱛᱚ ᱢᱟᱱᱮ ᱮᱥᱤ, ᱥᱤᱛᱩᱝ ᱫᱤᱱ ᱞᱟᱹᱜᱤᱫ ᱢᱟ ᱴᱷᱤᱠ ᱜᱮᱭᱟ, ᱨᱟᱵᱟᱝ ᱫᱤᱱ ᱞᱟᱹᱜᱤᱫ ᱫᱚ ᱚᱱᱟ ᱦᱤᱴᱟᱨ ᱦᱩᱱᱟᱹᱝ ᱞᱟᱜᱟᱣ ᱠᱚᱜ ᱠᱷᱟᱱ ᱟᱹᱰᱤ ᱱᱟᱯᱟᱭ ᱠᱚᱜᱼᱟ ᱱᱟᱝ᱾ ᱱᱚᱛᱮ ᱫᱚ ᱥᱚᱛᱠᱚ ᱨᱟᱵᱟᱝ ᱠᱟᱱᱟ᱾ ᱛᱚ ᱴᱷᱤᱠ ᱜᱮᱭᱟ, ᱛᱟᱵᱚᱱ ᱱᱤᱛᱚᱜ ᱫᱚ ᱠᱟᱹᱴᱤᱡ ᱟᱨ ᱠᱟᱹᱴᱤᱡ ᱤᱧ ᱨᱮᱥᱴ ᱞᱮᱜᱮ, ᱫᱟᱠᱟ ᱠᱚ ᱡᱚᱢ ᱵᱟᱲᱟ ᱠᱟᱛᱮ ᱠᱟᱹᱢᱤ ᱛᱮ ᱪᱟᱞᱟᱣ ᱦᱩᱭᱩᱜᱼᱟ᱾ ᱟᱨ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱚᱜᱼᱚ ᱱᱚᱝᱠᱟ ᱛᱟᱦᱮᱸ ᱞᱮᱱᱟ᱾ ᱟᱨ ᱥᱟᱱᱟᱢ ᱠᱚᱜᱮ ᱡᱚᱦᱟᱨ ᱜᱮ᱾ ᱟᱨ ᱡᱩᱫᱤ ᱵᱮᱥ ᱯᱮ ᱵᱩᱡᱷᱟᱹᱣᱮᱜᱼᱟ, ᱞᱟᱭᱤᱠ ᱢᱟᱵᱚ, ᱥᱟᱵᱥᱠᱨᱟᱭᱤᱵ ᱢᱟᱵᱚ, ᱟᱨ ᱠᱚᱢᱮᱱᱴ ᱢᱟᱵᱚ, ᱢᱟᱱᱮ ᱟᱨ ᱠᱟᱹᱴᱤᱡ ᱠᱷᱟᱱ ᱫᱚ ᱤᱱᱴᱟᱨᱮᱥᱴ ᱠᱚ ᱵᱟᱲᱦᱟᱜᱼᱟ ᱵᱷᱤᱰᱤᱭᱳ ᱵᱮᱱᱟᱣ ᱞᱟᱹᱜᱤᱫ ᱛᱮ᱾ ᱴᱷᱤᱠ ᱜᱮᱭᱟ, ᱢᱟ ᱛᱚᱵᱮ ᱡᱚᱦᱟᱨ ᱜᱮ᱾